ᱡᱚᱦᱟᱨ ᱜᱮ ᱡᱚᱛᱚ ᱠᱚ, ᱟᱨ ᱛᱮᱦᱮᱧᱟᱜ ᱥᱤᱸᱜᱤ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱟᱯᱮ ᱧᱮᱞᱮᱫ ᱯᱮ ᱯᱟᱜᱽᱨᱟ ᱠᱚ ᱦᱚᱨᱚᱜ ᱟᱠᱟᱱᱟᱹᱧ, ᱦᱮᱸ ᱪᱮ? ᱟᱯᱮ ᱢᱮᱱᱮᱫ ᱯᱮ ᱠᱤ ᱪᱤᱠᱟᱹᱜ ᱠᱟᱱᱟ ᱯᱤᱝᱠᱤ ᱫᱤ ᱫᱚ? ᱛᱚ ᱮᱠᱪᱩᱭᱮᱞᱤ ᱟᱭᱳ ᱛᱟᱠᱚ ᱪᱟᱞᱟᱜ ᱞᱟᱹᱜᱤᱫ ᱠᱚ ᱵᱟᱯᱞᱟ ᱚᱲᱟᱜ, ᱛᱚ ᱟᱭᱳ ᱚᱰᱚᱠ ᱟᱠᱟᱫ ᱛᱟᱦᱮᱸᱫ ᱟᱡ ᱦᱚᱨᱚᱜ ᱵᱟᱠᱷᱨᱟ, ᱛᱚ ᱤᱧ ᱫᱚ ᱴᱨᱟᱭ ᱜᱮ ᱵᱟᱥ ᱴᱨᱟᱭᱚᱜ ᱠᱟᱹᱱᱟᱹᱧ᱾ ᱟᱨ ᱪᱮᱫ ᱞᱮᱠᱟ ᱧᱮᱞᱚᱜ ᱠᱟᱹᱱᱟᱹᱧ? ᱟᱭᱳᱣᱟᱜ ᱠᱟᱱᱟ, ᱟᱭᱳ ᱦᱚᱨᱚᱜ ᱟᱠᱟᱱᱟᱹᱧ᱾ ᱪᱚᱞᱚ ᱛᱮᱦᱮᱧᱟᱜ ᱵᱞᱚᱜ ᱥᱴᱟᱨᱴ ᱞᱮᱜᱮ ᱵᱚᱱ᱾ ᱢᱟᱞᱟ ᱟᱨ ᱯᱟᱜᱽᱨᱟᱧ ᱦᱚᱨᱚᱜ ᱠᱮᱫ ᱠᱷᱟᱱ ᱫᱚ ᱯᱷᱤᱨᱤᱧ ᱢᱮᱱᱮᱫᱼᱟ ᱯᱟᱡᱚᱠ ᱪᱮᱫ ᱞᱟᱹᱜᱤᱫ ᱛᱟᱭᱚᱢ ᱨᱮ ᱛᱟᱦᱮᱱᱟ, ᱛᱚ ᱯᱟᱡᱚᱠ ᱦᱚᱸ ᱦᱚᱨᱚᱜ ᱠᱟᱛᱮ ᱱᱚᱣᱟ ᱴᱨᱟᱭ ᱤᱧ, ᱟᱨ ᱪᱮᱫ ᱞᱮᱠᱟ ᱧᱮᱞᱚᱜ ᱠᱟᱱᱟ ᱞᱟᱹᱭ ᱧᱚᱜ ᱯᱮ᱾ ᱤᱧ ᱥᱮ ᱱᱚᱣᱟ ᱠᱚᱱᱥᱮᱯᱴ ᱛᱮᱦᱮᱧ ᱫᱷᱟᱹᱵᱤᱡ ᱵᱟᱹᱧ ᱵᱩᱡᱷᱟᱹᱣ ᱫᱟᱲᱮ ᱟᱠᱟᱫ ᱠᱤ ᱟᱢ ᱵᱟᱯᱞᱟ ᱚᱲᱟᱜ ᱮᱢ ᱪᱟᱞᱟᱜ ᱠᱟᱱ ᱠᱷᱟᱱ ᱤᱱᱟᱹ ᱥᱟᱡᱽ ᱥᱤᱝᱜᱟᱹᱨ ᱠᱟᱛᱮ ᱪᱮᱫ ᱞᱟᱹᱜᱤᱫ ᱮᱢ ᱪᱟᱞᱟᱜᱼᱟ? ᱦᱳᱭ, ᱢᱟᱱᱟᱜ ᱠᱟᱱᱟ ᱠᱤ ᱠᱩᱲᱤ ᱦᱚᱯᱚᱱ ᱠᱟᱱᱟ ᱵᱚᱱ, ᱥᱟᱡᱽ ᱥᱤᱝᱜᱟᱹᱨ ᱠᱟᱛᱮ ᱪᱟᱞᱟᱜ ᱟᱵᱚᱱ, ᱵᱟᱴ ᱤᱱᱟᱹ ᱦᱮᱵᱷᱤ ᱪᱮᱫ ᱞᱟᱹᱜᱤᱫ ᱥᱟᱡᱽ ᱥᱤᱝᱜᱟᱹᱨᱚᱜ? ᱢᱚᱛᱞᱚᱵ, ᱤᱧᱟᱹᱜ ᱩᱭᱦᱟᱹᱨ ᱛᱮᱫᱚ ᱤᱧ ᱫᱚ ᱢᱮᱱᱟᱹᱧ ᱠᱤ ᱵᱟᱯᱞᱟ ᱫᱚ ᱩᱱᱤᱭᱟᱜ ᱠᱩᱲᱤᱭᱟᱜ ᱫᱤᱱ ᱜᱮ ᱠᱟᱱᱟ, ᱟᱨ ᱩᱱᱤ ᱜᱮ ᱡᱚᱛᱚ ᱠᱷᱚᱱᱟᱜ ᱪᱮᱨᱦᱟ ᱧᱮᱞᱚᱜ ᱞᱟᱹᱠᱛᱤ ᱟᱡᱟᱜ ᱵᱟᱯᱞᱟ ᱫᱤᱱ ᱦᱤᱞᱳᱜ ᱨᱮ᱾ ᱛᱚ ᱟᱵᱚ ᱪᱮᱫ ᱞᱟᱹᱜᱤᱫ ᱩᱱᱤ ᱠᱷᱚᱱ ᱰᱷᱮᱨ ᱪᱮᱨᱦᱟ ᱧᱮᱞᱚᱜ ᱥᱟᱱᱟ ᱵᱚᱱᱟ? ᱵᱟᱥ ᱢᱤᱱᱤᱢᱟᱞ ᱫᱚᱦᱚᱭ ᱯᱮ, ᱟᱹᱰᱤ ᱦᱮᱵᱷᱤ ᱟᱞᱚ ᱯᱮ ᱦᱚᱨᱚᱜᱟ᱾ ᱤᱧᱟᱹᱜ ᱠᱟᱛᱷᱟ ᱯᱮ ᱟᱸᱡᱚᱢ ᱠᱷᱟᱡ ᱫᱚ ᱢᱤᱱᱤᱢᱟᱞ ᱫᱚᱦᱚᱭ ᱯᱮ ᱢᱮᱠᱟᱯ ᱠᱚ, ᱡᱟᱦᱟᱱᱟᱜ ᱜᱮ, ᱢᱚᱛᱞᱚᱵ ᱠᱤ ᱥᱮᱱᱴᱟᱨ ᱚᱯᱷ ᱮᱴᱨᱟᱠᱥᱚᱱ ᱫᱚ ᱩᱱᱤ ᱠᱩᱲᱤ ᱜᱮ ᱛᱟᱦᱮᱱ ᱢᱟᱭ, ᱦᱮᱸ ᱪᱮ? ᱪᱟᱦᱮ ᱚᱱᱮ ᱟᱡ ᱡᱟᱶᱟᱭ ᱚᱲᱟᱜ ᱠᱚ ᱟᱹᱜᱩ ᱟᱠᱟᱫᱮᱭᱟ ᱭᱟ ᱯᱷᱤᱨ ᱟᱡ ᱟᱡᱟᱜ ᱢᱚᱛᱞᱚᱵ ᱡᱟᱱᱟᱢ ᱚᱲᱟᱜ ᱨᱮ ᱦᱮᱱᱟᱭᱟ, ᱵᱟᱥ ᱟᱯᱮ ᱠᱳᱥᱤᱥ ᱯᱮ ᱠᱤ ᱩᱱᱤ ᱠᱷᱚᱱ ᱰᱷᱮᱨ ᱟᱞᱚ ᱯᱮ ᱥᱟᱡᱟᱣ᱾ ᱟᱡᱟᱜ ᱫᱤᱱ ᱠᱟᱱᱟ, ᱟᱡ ᱜᱮ ᱰᱷᱮᱨ ᱪᱮᱨᱦᱟ ᱧᱮᱞ ᱦᱚᱪᱚᱭ ᱢᱟ ᱵᱚᱱ, ᱴᱷᱤᱠ ᱜᱮᱭᱟ? ᱦᱟᱸ, ᱞᱮᱠᱤᱱ ᱤᱱᱟᱹ ᱦᱚᱸ ᱮᱠᱥᱮᱯᱥᱚᱱᱟᱞ ᱦᱮᱱᱟᱜᱼᱟ ᱠᱤ ᱟᱭᱳ ᱠᱚᱫᱚ ᱥᱟᱡᱟᱣ ᱫᱟᱲᱮᱭᱟᱜᱼᱟ ᱠᱚ, ᱞᱮᱠᱤᱱ ᱢᱟᱹᱭ ᱠᱚ, ᱢᱚᱛᱞᱚᱵ ᱡᱟᱦᱟᱸᱭ ᱦᱟᱢ ᱩᱢᱨᱚ ᱣᱟᱞᱤᱭᱟᱜ ᱥᱟᱫᱤ ᱦᱩᱭᱩᱜ ᱠᱟᱱᱟ ᱪᱮ ᱵᱟᱯᱞᱟ ᱦᱩᱭᱩᱜ ᱠᱟᱱᱟ, ᱡᱟᱦᱟᱸᱭ ᱦᱟᱢ ᱩᱢᱨᱚ, ᱠᱳᱥᱤᱥ ᱯᱮ ᱠᱤ ᱩᱱᱤ ᱞᱮᱠᱟ ᱫᱚ ᱩᱱᱟᱹᱜ ᱪᱮᱨᱦᱟ ᱫᱚ ᱟᱞᱚ ᱯᱮ ᱥᱟᱡᱟᱜᱼᱟ᱾ ᱢᱟᱱ ᱞᱚ ᱟᱢᱤᱡ ᱜᱟᱛᱮ ᱠᱟᱱᱟᱭ ᱭᱟ ᱯᱷᱤᱨ ᱟᱢᱤᱡ ᱢᱤᱥᱮᱨᱟ ᱠᱟᱱᱟᱭ, ᱠᱟᱡᱤᱱ ᱠᱟᱱᱟᱭ, ᱡᱟᱦᱟᱸᱭ ᱠᱟᱱᱟᱭ, ᱛᱚ ᱩᱱᱤ ᱩᱱᱟᱹᱜ ᱪᱮᱨᱦᱟ ᱫᱚ ᱟᱞᱚ ᱯᱮ ᱥᱟᱡᱟᱜᱼᱟ, ᱩᱱᱤ ᱠᱷᱚᱱ ᱫᱚ ᱠᱟᱹᱡ ᱠᱚᱢ ᱜᱮ ᱥᱟᱡᱟᱜ ᱯᱮ, ᱴᱷᱤᱠ ᱜᱮᱭᱟ? ᱛᱟᱠᱤ ᱟᱡ ᱮᱴᱨᱟᱠᱴᱤᱵᱷ ᱧᱮᱞᱚᱜ ᱢᱟᱭ ᱟᱡᱟᱜ ᱯᱩᱨᱟᱹ ᱵᱟᱯᱞᱟ ᱨᱮ᱾ ᱟᱨ ᱤᱧᱟᱹᱜ ᱛᱮᱦᱮᱧᱟᱜ ᱵᱨᱮᱠᱯᱷᱟᱥᱴ ᱱᱚᱣᱟ ᱧᱮᱞ ᱯᱮ, ᱱᱚᱣᱟ ᱵᱨᱮᱰ ᱟᱹᱜᱩ ᱟᱠᱟᱫᱟᱹᱧ ᱟᱨ ᱤᱧ ᱠᱚᱯᱷᱤ᱾ ᱛᱚ ᱚᱱᱮ ᱩᱱᱟᱹᱜ ᱢᱟᱨᱟᱝ ᱵᱨᱮᱰ ᱤᱧᱤᱧ ᱡᱚᱡᱚᱢ ᱠᱟᱱᱟ᱾ ᱮᱠᱪᱩᱭᱮᱞᱤ ᱥᱮ ᱤᱧ, ᱟᱞᱮ ᱚᱲᱟᱜ ᱨᱮ ᱛᱮᱦᱮᱧ ᱫᱚ ᱟᱞᱩ ᱯᱟᱨᱟᱴᱷᱟ ᱵᱮᱱᱟᱣ ᱟᱠᱟᱫ ᱠᱚ, ᱚᱱᱟ ᱯᱩᱨᱟᱹ ᱢᱚᱥᱟᱞᱮ ᱵᱷᱟᱨ ᱵᱷᱟᱨ ᱠᱮ᱾ ᱟᱠᱚ ᱦᱤᱲᱤᱧ ᱟᱠᱟᱫ ᱠᱚ ᱠᱤ ᱤᱧ ᱢᱚᱥᱟᱞᱮᱭᱟᱜ ᱵᱟᱹᱧ ᱡᱚᱢᱮᱜᱼᱟ᱾ ᱡᱟᱦᱟᱸ ᱠᱚᱫᱚ ᱯᱩᱨᱟᱹ ᱢᱚᱥᱟᱞᱟ ᱣᱟᱞᱟ ᱵᱮᱱᱟᱣ ᱠᱟᱫᱟ ᱠᱚ, ᱟᱵ ᱠᱭᱟ ᱠᱷᱟᱣᱩᱸ? ᱮᱱᱠᱷᱟᱱ ᱫᱚ ᱪᱟᱞᱟᱣ ᱞᱮᱱ ᱛᱟᱦᱮᱸᱫ ᱚᱱᱛᱮ ᱫᱚᱠᱟᱱ ᱥᱮᱫ, ᱱᱚᱣᱟ ᱠᱤᱨᱤᱧ ᱟᱹᱜᱩ ᱟᱠᱟᱫᱟᱹᱧ᱾ ᱟᱨ ᱵᱟᱰᱟᱭ ᱯᱮ ᱱᱤᱛᱚᱝ ᱥᱤᱨᱯ ᱤᱧᱟᱹᱜ ᱴᱮᱥᱴ ᱪᱮᱫ ᱠᱟᱱᱟ? ᱥᱤᱨᱯ ᱦᱮᱲᱮᱢ ᱜᱮ᱾ ᱛᱚ ᱤᱧ ᱦᱮᱲᱮᱢ ᱜᱮ ᱡᱚᱢᱮᱜ ᱟᱹᱧ, ᱪᱤᱠᱟᱹᱛᱮ ᱠᱤ ᱢᱚᱥᱟᱞᱮ ᱡᱚᱢ ᱦᱚᱸ ᱵᱟᱝ ᱢᱟᱱᱟ ᱟᱠᱟᱫᱤᱧᱟ ᱠᱚ, ᱟᱨ ᱢᱟᱥ ᱢᱟᱪᱷᱞᱤ ᱦᱚᱸ ᱡᱚᱢ ᱢᱟᱱᱟ ᱟᱠᱟᱫᱤᱧᱟ, ᱱᱚᱱ ᱵᱷᱮᱡᱽ ᱦᱚᱸ ᱢᱟᱱᱟ᱾ ᱛᱚ ᱯᱩᱨᱟᱹ ᱯᱤᱭᱳᱨ ᱵᱷᱮᱡᱤᱴᱮᱨᱤᱭᱟᱱ ᱵᱮᱱᱟᱣ ᱠᱟᱹᱱᱟᱹᱧ᱾ ᱚᱱᱟ ᱦᱚᱸ ᱭᱟ ᱯᱷᱤᱨ ᱛᱤᱠᱤᱭᱟᱜ ᱡᱚᱢ ᱫᱟᱲᱮᱭᱟᱜ ᱟᱹᱧ ᱭᱟ ᱯᱷᱤᱨ ᱦᱮᱲᱮᱢᱟᱜ ᱡᱚᱢ ᱫᱟᱲᱮᱭᱟᱜ ᱟᱹᱧ, ᱚᱱᱟ ᱟᱞᱟᱣᱟ ᱢᱟᱥᱟᱞᱮ ᱣᱟᱞᱟ ᱵᱟᱹᱧ ᱡᱚᱢ ᱫᱟᱲᱮᱭᱟᱜᱼᱟ᱾ ᱛᱚ ᱚᱱᱟ ᱦᱚᱸ ᱮᱠᱴᱩ ᱠᱟᱨᱚᱱ ᱠᱟᱱᱟ ᱠᱤ ᱤᱧ ᱫᱚ ᱵᱟᱹᱧ ᱪᱟᱞᱟᱜ ᱠᱟᱱᱟ ᱵᱟᱯᱞᱟ ᱨᱮ, ᱟᱠᱚ ᱜᱮ ᱪᱟᱞᱟᱜ ᱠᱟᱱᱟ ᱠᱚ ᱚᱲᱟᱜ ᱦᱚᱲ ᱜᱮ᱾ There is a change in a plan. ᱛᱚ ᱱᱤᱛᱚᱝ ᱤᱧ ᱦᱚᱸ ᱪᱟᱞᱟᱜ ᱠᱟᱹᱱᱟᱹᱧ ᱵᱟᱯᱞᱟ ᱚᱲᱟᱜ, ᱟᱨ ᱵᱟᱲᱟᱭ ᱯᱮ ᱫᱤᱱ ᱵᱮᱲᱟ ᱞᱮ ᱪᱟᱞᱟᱜ ᱠᱟᱱᱟ᱾ ᱱᱤᱛᱚᱜ ᱥᱟᱰᱮ ᱠᱟᱱᱟ, ᱛᱤᱱᱟᱹᱜ ᱥᱟᱰᱮ ᱠᱟᱱᱟ? 1 ᱥᱟᱰᱮ ᱠᱟᱱᱟ, ᱦᱳᱭ, 1 ᱵᱟᱡᱮ ᱚᱰᱚᱠᱚᱜ ᱠᱟᱱᱟᱞᱮ᱾ ᱵᱟᱨᱛᱟᱣ ᱯᱟᱨᱴᱤ 7 ᱵᱟᱡᱮ ᱦᱮᱱᱟᱜ, ᱞᱮᱠᱤᱱ 1 ᱵᱟᱡᱮ, 1 ᱜᱷᱚᱱᱴᱟ ᱨᱟᱥᱛᱟ ᱠᱟᱱᱟ, ᱵᱟᱠᱤ ᱱᱤᱛᱚᱜ ᱞᱮ ᱚᱰᱚᱠᱚᱜ ᱠᱟᱱᱟ᱾ ᱧᱮᱞ ᱟᱞᱮ ᱪᱮ ᱱᱟᱦᱟᱜ ᱵᱟᱯᱞᱟ ᱠᱚ, ᱚᱱᱟ ᱞᱟᱹᱜᱤᱫ ᱠᱞᱳᱡᱽ, ᱢᱚᱛᱞᱚᱵ ᱢᱟᱢᱚ ᱚᱲᱟᱜ ᱠᱟᱱᱟ, ᱤᱭᱟᱹ ᱦᱚᱯᱚᱱ ᱠᱚᱲᱟ ᱛᱟᱠᱚᱣᱟᱜ ᱢᱟᱢᱚ, ᱠᱟᱡᱤᱱ ᱢᱟᱢᱚᱣᱟᱜ ᱵᱟᱯᱞᱟ ᱠᱟᱱᱟ, ᱚᱸᱰᱮ ᱜᱮ ᱪᱟᱞᱟᱜ ᱠᱟᱱᱟ ᱱᱤᱛᱚᱜ᱾ ᱧᱮᱞ ᱟᱞᱮ, ᱪᱚᱞᱚ ᱪᱟᱞᱟᱣ ᱞᱮᱱ ᱜᱮᱵᱚᱱ, ᱞᱮᱴᱚᱜ ᱠᱟᱱᱟ ᱵᱚᱱ᱾ ᱫᱮᱞᱟ ᱛᱚᱵᱮ ᱟᱯᱮ ᱦᱚᱸ ᱤᱧ ᱥᱟᱶ ᱪᱟᱞᱟᱜ ᱯᱮ ᱵᱩᱨᱩ ᱫᱤᱥᱚᱢ ᱨᱮᱭᱟᱜ ᱵᱟᱯᱞᱟ ᱧᱮᱞ᱾ ᱟᱨ ᱚᱱᱟ ᱡᱟᱭᱜᱟ ᱤᱧ ᱞᱟᱹᱜᱤᱫ ᱦᱚᱸ ᱱᱟᱣᱟ ᱜᱮᱭᱟ, ᱟᱨ ᱟᱯᱮ ᱦᱚᱸ ᱚᱱᱟ ᱧᱮᱞᱛᱮ ᱨᱟᱹᱥᱠᱟᱹ ᱜᱮ ᱵᱩᱡᱷᱟᱹᱣ ᱯᱮ, ᱪᱤᱠᱟᱹᱛᱮ ᱠᱤ ᱤᱧ ᱪᱟᱞᱟᱣᱮᱱ ᱠᱷᱟᱱ ᱫᱚ ᱤᱧ ᱦᱚᱸ ᱟᱹᱰᱤ ᱱᱟᱯᱟᱭ ᱜᱤᱧ ᱵᱩᱡᱷᱟᱹᱣ ᱠᱮᱭᱟ᱾ ᱟᱨ ᱛᱮᱦᱮᱧᱟᱜ ᱢᱳᱥᱚᱢ ᱦᱚᱸ ᱪᱮᱦᱨᱟ ᱜᱮ ᱛᱟᱦᱮᱸ ᱞᱮᱱᱟ ᱛᱟᱦᱮᱸᱫ, ᱠᱟᱹᱡ ᱠᱟᱹᱡ ᱫᱟᱜ ᱮ ᱧᱩᱨᱮᱜᱼᱟ ᱟᱨ ᱥᱤᱛᱩᱝ ᱦᱚᱸ ᱵᱟᱭ ᱥᱤᱛᱩᱝ ᱟᱠᱟᱜᱼᱟ᱾ ᱟᱨ ᱱᱚᱣᱟ ᱦᱟᱨᱟ ᱵᱷᱟᱨᱟ ᱱᱮᱪᱟᱨ ᱧᱮᱞᱮᱜᱼᱟ ᱯᱮ, ᱛᱚ ᱱᱚᱣᱟ ᱛᱮ ᱟᱹᱰᱤ ᱮᱠᱫᱚᱢ ᱱᱟᱯᱟᱭ ᱜᱮ, ᱱᱤᱨᱚᱲ ᱜᱮ, ᱨᱮᱭᱟᱲ ᱨᱮᱭᱟᱲ ᱜᱮ ᱵᱩᱡᱷᱟᱹᱜ ᱠᱟᱱᱟ᱾ ᱟᱨ ᱱᱩᱠᱩ ᱧᱮᱞ ᱠᱚᱯᱮ, ᱟᱞᱮ ᱚᱲᱟᱜ ᱨᱮᱱ ᱡᱚᱛᱚ ᱜᱤᱫᱽᱨᱟᱹ ᱡᱚᱛᱚ ᱣᱤᱱᱰᱳ ᱥᱤᱴ ᱠᱚ ᱥᱟᱵ ᱟᱠᱟᱫ, ᱪᱤᱠᱟᱹᱛᱮ ᱠᱤ ᱟᱠᱚ ᱡᱚᱛᱚ ᱩᱞᱟᱹ ᱯᱟᱹᱴᱤ ᱠᱟᱱᱟ ᱠᱚ᱾ ᱛᱚ ᱟᱨ ᱢᱤᱱᱩ ᱫᱚ ᱚᱱᱟ ᱢᱳᱵᱟᱭᱤᱞ ᱴᱟᱣᱟᱨ ᱧᱮᱞ ᱠᱟᱛᱮ ᱢᱮᱱᱟ, "ᱦᱟᱱᱮ ᱛᱟᱨᱟ ᱟᱭᱯᱷᱮᱞ ᱴᱟᱣᱟᱨ᱾" ᱤᱱᱟᱹ ᱛᱟᱨᱯᱚᱨᱮ ᱪᱮ ᱫᱟᱜ ᱧᱟᱢ ᱠᱟᱜ ᱞᱮᱭᱟ ᱱᱚᱰᱮ ᱫᱚ, ᱠᱟᱹᱡ ᱠᱟᱹᱡ ᱫᱟᱜ ᱮᱫ ᱛᱟᱦᱮᱸᱫ᱾ ᱟᱨ ᱡᱟᱦᱟᱸ ᱞᱮᱠᱟ ᱟᱞᱮ ᱢᱟᱲᱟᱝ ᱥᱮᱫ ᱯᱟᱲᱦᱟᱣ ᱤᱫᱤᱜ ᱠᱟᱱᱟᱞᱮ, ᱡᱮ ᱫᱟᱜ ᱥᱚᱠᱛᱚ ᱤᱫᱤ ᱠᱮᱜᱼᱟ, ᱟᱞᱮ ᱢᱮᱱᱟᱞᱮ ᱠᱤ, "ᱵᱟᱯ ᱨᱮ, ᱪᱟᱵᱟᱭᱮᱱ ᱛᱟᱵᱚᱱ ᱵᱟᱯᱞᱟ, ᱱᱤᱛᱚᱝ ᱢᱟ ᱮᱱᱮᱡ ᱦᱚᱸ ᱵᱟᱵᱚᱱ ᱫᱟᱲᱮᱭᱟᱜᱼᱟ, ᱜᱚᱴᱟᱱᱟᱜ ᱞᱚᱥᱚᱫ ᱪᱟᱵᱟᱜᱼᱟ᱾" ᱟᱨ ᱠᱟᱹᱡ ᱢᱟᱲᱟᱝ ᱥᱮᱫ ᱪᱟᱞᱟᱣ ᱮᱱᱟᱞᱮ ᱥᱮ, ᱧᱮᱞ ᱯᱮ, ᱱᱚᱜᱼᱚᱭ ᱨᱚᱦᱚᱲ ᱪᱟᱵᱟ ᱟᱠᱟᱱᱟ ᱚᱱᱛᱮ, ᱚᱱᱛᱮ ᱢᱟ ᱠᱟᱹᱡ ᱦᱚᱸ ᱵᱟᱭ ᱫᱟᱜ ᱧᱩᱨ ᱟᱠᱟᱫᱼᱟᱭ᱾ ᱮᱱᱠᱷᱟᱱ ᱫᱚ ᱱᱤᱛᱚᱝ ᱫᱚ ᱯᱮᱴᱨᱳᱞ ᱯᱮᱨᱮᱡᱟᱞᱮ, ᱟᱨ ᱜᱟᱹᱰᱤ ᱛᱮ ᱪᱟᱞᱟᱜ ᱠᱟᱱᱟ ᱛᱚ ᱯᱮᱴᱨᱳᱞ ᱯᱮᱨᱮᱡ ᱦᱩᱭᱩᱜᱼᱟ ᱥᱮ, ᱩᱱᱤ ᱦᱚᱸ ᱵᱟᱝᱠᱷᱟᱱ ᱪᱮᱫ ᱛᱮ ᱫᱟᱹᱲᱟᱭ? ᱟᱞᱮ ᱱᱚᱰᱮ ᱯᱮᱴᱨᱳᱞ ᱯᱮᱨᱮᱡ ᱠᱮᱜᱼᱟᱞᱮ᱾ ᱟᱨ ᱚᱠᱚᱭ ᱠᱚ ᱴᱷᱤᱠᱟᱹᱭᱮᱫᱼᱟ ᱯᱮ ᱱᱚᱣᱟ ᱦᱚᱨ ᱚᱠᱟ ᱠᱟᱱᱟ? ᱢᱟᱥᱮ ᱞᱟᱹᱭ ᱧᱚᱜ ᱯᱮ ᱡᱟᱢᱥᱮᱫᱽᱯᱩᱨ ᱵᱟᱥᱤ᱾ ᱟᱪᱪᱷᱟ, ᱵᱟᱯᱮ ᱞᱟᱹᱭ ᱫᱟᱲᱮᱭᱟᱜᱼᱟ, ᱴᱷᱤᱠ ᱜᱮᱭᱟ᱾ ᱛᱚ ᱚᱱᱟ ᱫᱚ ᱢᱟᱨᱪᱟᱜᱚᱲᱟ ᱨᱳᱰ ᱠᱟᱱᱟ, ᱚᱱᱠᱟᱛᱮ ᱚᱰᱚᱠ ᱠᱟᱛᱮ ᱱᱤᱛᱚᱝ ᱫᱚ ᱦᱟᱱᱟ ᱨᱟᱝᱠᱤᱱᱤ ᱢᱚᱱᱫᱤᱨ ᱟᱨ ᱡᱟᱫᱩᱜᱚᱲᱟ ᱨᱳᱰ ᱠᱟᱱᱟ, ᱚᱸᱰᱮ ᱪᱟᱞᱟᱜ ᱠᱟᱱᱟᱞᱮ᱾ ᱵᱟᱠᱤ ᱟᱞᱮ ᱫᱚ ᱠᱟᱞᱠᱟᱯᱩᱨ ᱨᱮ ᱟᱹᱪᱩᱨ ᱮᱱᱟᱞᱮ᱾ ᱛᱚ ᱱᱚᱜᱼᱚ ᱱᱟ ᱧᱮᱞᱮᱫ ᱯᱮ, ᱱᱚᱣᱟ ᱫᱚ ᱠᱟᱞᱠᱟᱯᱩᱨ ᱦᱟᱴ ᱠᱟᱱᱟ᱾ ᱛᱮᱦᱮᱧ ᱦᱟᱴ ᱠᱟᱱᱟ ᱥᱮ, ᱢᱚᱛᱞᱚᱵ ᱨᱚᱵᱤᱵᱟᱨ ᱛᱟᱦᱮᱸ ᱞᱮᱱᱟ ᱪᱮ ᱚᱱᱟ ᱦᱤᱞᱳᱜ, ᱛᱚ ᱨᱚᱵᱤᱵᱟᱨ ᱦᱤᱞᱳᱜ ᱫᱚ ᱦᱟᱴ ᱠᱟᱱᱟ᱾ ᱟᱨ ᱟᱞᱮ 2 ᱵᱟᱡᱮ ᱞᱮᱠᱟ ᱱᱚᱝᱠᱟᱛᱮ ᱯᱟᱨᱚᱢᱚᱜ ᱠᱟᱱᱟ ᱛᱟᱦᱮᱸᱫ, ᱮᱱᱠᱷᱟᱱ ᱢᱤᱫᱴᱟᱝ ᱵᱟᱨᱭᱟ ᱮᱦᱚᱵᱚᱜ ᱠᱟᱱᱟ ᱛᱟᱦᱮᱸᱫ ᱦᱟᱴ ᱫᱚ᱾ ᱛᱟᱦᱞᱮ ᱵᱨᱮᱠ, सब बाहर निकले हुए हैं और हम कर रहे हैं फोटो सेशन। वैसे फोटो देखने के लिए आप जाके इंस्टा में फॉलो कर सकते हैं मेरे को। ᱟᱞᱮ ᱢᱟ ᱦᱚᱨ ᱠᱚ ᱟᱫᱚᱜ ᱠᱟᱱ ᱠᱷᱟᱱ ᱞᱮ, ᱱᱚᱣᱟ ᱟᱹᱛᱩ ᱠᱚᱨᱮᱱ ᱦᱚᱲ ᱠᱚ ᱠᱩᱞᱤᱭᱮᱫ ᱠᱚᱣᱟᱞᱮ ᱛᱟᱦᱮᱸᱫ ᱠᱤ ᱚᱠᱟ ᱥᱮᱫ ᱛᱮ ᱦᱚᱨ ᱦᱮᱱᱟᱜᱼᱟ᱾ ᱪᱷᱚᱠ ᱢᱮᱱᱟᱜᱼᱟ ᱢᱤᱫᱴᱤᱡ, ᱪᱷᱚᱠ ᱠᱷᱚᱱ ᱱᱚᱛᱮ ᱟᱹᱪᱩᱨ ᱵᱤᱱ᱾ ᱦᱮᱸ, ᱦᱮᱸ᱾ ᱟᱪᱪᱷᱟ, ᱥᱮᱴᱮᱨ ᱱᱟᱵᱤᱱ ᱛᱤᱞᱟᱹᱭᱰᱤ ᱰᱟᱭᱨᱮᱠᱴ᱾ ᱟᱪᱪᱷᱟ, ᱴᱷᱤᱠ᱾ ᱟᱪᱪᱷᱟ᱾ ᱱᱤᱛᱚᱜ ᱮᱱᱟᱝ ᱠᱷᱚᱱ ᱠᱷᱟᱹᱥᱤ ᱠᱚ ᱢᱟᱜ ᱟᱠᱟᱫ ᱠᱚᱣᱟ ᱮᱱᱟᱝ ᱠᱷᱚᱱ᱾ रेडी किधर है? आगे से। अच्छा, अच्छा। ᱟᱨ ᱩᱱᱠᱩ ᱦᱚᱲ ᱡᱟᱦᱟᱸ ᱞᱮᱠᱟᱛᱮ ᱦᱚᱨ ᱠᱚ ᱞᱟᱹᱭ ᱟᱫ ᱞᱮᱭᱟ, ᱟᱞᱮ ᱫᱚ ᱚᱱᱠᱟ ᱛᱮᱜᱮᱞᱮ ᱥᱮᱱ ᱮᱱᱟ᱾ ᱟᱨ ᱵᱟᱰᱟᱭ ᱯᱮ, ᱱᱚᱰᱮ ᱡᱮ ᱠᱷᱟᱹᱞᱤ ᱵᱩᱨᱩ, ᱵᱩᱨᱩ, ᱜᱟᱡᱟᱲ, ᱜᱟᱡᱟᱲ, ᱜᱟᱰᱟ, ᱫᱟᱨᱮ ᱜᱮ ᱧᱮᱞᱚᱜ ᱠᱟᱱᱟ ᱛᱟᱦᱮᱸᱫ᱾ ᱤᱧ ᱢᱟ ᱢᱚᱛᱞᱚᱵ ᱢᱮᱱ ᱤᱧ ᱡᱮ ᱵᱟᱯ ᱨᱮ, ᱵᱩᱨᱩᱰᱤ ᱦᱚᱸ ᱱᱚᱣᱟ ᱥᱟᱢᱟᱝ ᱨᱮᱫᱚ ᱯᱩᱨᱟᱹ ᱯᱷᱮᱞ ᱮᱱᱟ᱾ ᱮᱠᱫᱚᱢ ᱵᱟᱱᱟᱨ ᱯᱟᱥᱴᱟ ᱧᱮᱞ ᱢᱮ, ᱜᱟᱡᱟᱲ ᱜᱮᱢ ᱧᱟᱢᱟ, ᱜᱟᱡᱟᱲ ᱜᱮᱢ ᱧᱟᱢᱟ, ᱟᱹᱛᱩ ᱜᱮ ᱵᱟᱭ ᱧᱟᱢᱚᱜ ᱠᱟᱱᱟ᱾ ᱛᱚ ᱟᱞᱮ ᱟᱨᱚ ᱞᱮ ᱢᱮᱱᱮ, ᱟᱞᱮ ᱢᱟᱛᱚ ᱵᱟᱹᱲᱤᱡ ᱨᱟᱥᱛᱟ ᱨᱮ ᱪᱮ ᱦᱮᱡ ᱮᱱᱟ ᱵᱚᱱ, ᱮᱱ ᱨᱮᱦᱚᱸ ᱟᱞᱮ ᱫᱚ ᱵᱟᱲᱦᱟᱣ ᱤᱫᱤᱭᱮᱱ ᱜᱮᱭᱟᱞᱮ᱾ ᱟᱨ ᱯᱷᱟᱭᱱᱟᱞᱤ ᱱᱚᱣᱟ ᱡᱟᱭᱜᱟ ᱣᱟᱨᱛᱷ ᱤᱴ ᱛᱟᱦᱮᱸ ᱞᱮᱱᱟ ᱛᱟᱦᱮᱸᱫ᱾ ᱮᱠ ᱛᱚ ᱫᱟᱜ ᱧᱩᱨ ᱟᱠᱟᱫ ᱟᱨ ᱱᱚᱣᱟ ᱰᱩᱝᱨᱤ ᱠᱚ ᱦᱮᱱᱟᱜᱼᱟ, ᱟᱯᱮ ᱧᱮᱞ ᱯᱮ ᱤᱱᱟᱹᱜ ᱱᱟᱯᱟᱭ ᱧᱮᱞᱚᱜ ᱠᱟᱱᱟ, ᱮᱠᱫᱚᱢ ᱦᱤᱢᱟᱞᱚᱭᱟ, ᱡᱮᱢᱚᱱ ᱡᱷᱟᱲᱠᱷᱚᱸᱰ ᱡᱮᱢᱚᱱ ᱥᱮᱛᱩ ᱨᱮ ᱦᱤᱢᱟᱞᱚᱭᱟ ᱞᱮᱠᱟ ᱧᱮᱞᱚᱜ ᱠᱟᱱᱟ᱾ ᱟᱨ ᱚᱱᱟ ᱤᱱᱟᱹᱜ ᱱᱟᱯᱟᱭ ᱱᱟᱡᱟᱨᱟ ᱛᱟᱦᱮᱸ ᱞᱮᱱᱟ ᱪᱮ ᱛᱟᱦᱮᱸ, ᱟᱹᱰᱤ ᱱᱟᱯᱟᱭ ᱯᱷᱤᱞᱤᱝ ᱤᱧ ᱵᱩᱡᱷᱟᱹᱣᱮᱫ ᱛᱟᱦᱮᱸᱫ ᱚᱱᱟ, ᱟᱨ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱟᱯᱮ ᱦᱚᱸ ᱧᱮᱞ ᱯᱮ, ᱱᱚᱣᱟ ᱠᱚ ᱮᱰᱤᱴᱤᱝ ᱵᱟᱝ ᱠᱟᱱᱟ, ᱱᱚᱣᱟ ᱫᱚ ᱡᱟᱦᱟᱸ ᱜᱮ ᱠᱟᱱᱟ ᱥᱮ ᱱᱮᱪᱟᱨᱟᱞ ᱜᱮ ᱠᱟᱱᱟ, ᱪᱮᱫ ᱦᱚᱸ ᱵᱟᱹᱧ ᱮᱰᱤᱴᱤᱝ ᱟᱠᱟᱫᱼᱟ, ᱵᱟᱥ ᱱᱮᱪᱟᱨᱟᱞ ᱵᱷᱤᱭᱩ ᱜᱮ ᱠᱟᱱᱟ᱾ ᱟᱨ ᱧᱮᱞ ᱯᱮ ᱛᱤᱱᱟᱹᱜ ᱱᱟᱯᱟᱭ ᱜᱮ, ᱡᱟᱦᱟᱸᱭ ᱠᱚ ᱵᱩᱨᱩ ᱫᱤᱥᱚᱢ ᱨᱮᱯᱮ ᱛᱟᱦᱮᱱᱟ ᱩᱱᱠᱩ ᱫᱚᱯᱮ ᱴᱷᱤᱠᱟᱹ ᱟᱠᱟᱫ ᱠᱚᱣᱟ ᱯᱮ᱾ ᱛᱚ ᱯᱷᱟᱭᱱᱟᱞᱤ ᱟᱞᱮ ᱥᱮᱴᱮᱨ ᱮᱱᱟᱞᱮ ᱢᱟᱢᱚ ᱟᱹᱛᱩ᱾ ᱟᱨ ᱱᱚᱜᱼᱚᱭ ᱱᱚᱰᱮ ᱧᱮᱞ ᱯᱮ, ᱱᱚᱣᱟ ᱫᱚ ᱵᱟᱲᱜᱮ ᱯᱟᱥᱴᱟ ᱠᱟᱱᱟ᱾ ᱟᱞᱮ ᱢᱟ ᱯᱨᱚᱛᱷᱚᱢ ᱫᱷᱟᱣ ᱞᱮ ᱪᱟᱞᱟᱜ ᱠᱟᱱ ᱠᱷᱟᱱ ᱫᱚ ᱠᱩᱞᱦᱤ ᱦᱚᱸ ᱵᱟᱞᱮ ᱴᱷᱤᱠᱟᱹ, ᱛᱚ ᱵᱟᱲᱜᱮ ᱥᱮᱫ ᱛᱮᱜᱮ ᱞᱮ ᱵᱚᱞᱚᱭᱮᱱᱟ᱾ ᱯᱷᱟᱭᱱᱟᱞᱤ ᱟᱞᱮ ᱥᱮᱴᱮᱨ ᱮᱱᱟᱞᱮ᱾ ᱢᱟᱹᱭᱟᱹ ᱜᱚᱥᱚ ᱪᱟᱵᱟᱜ ᱠᱟᱱᱟ᱾ ᱵᱟᱵᱟ ᱦᱤᱡᱩᱜ ᱠᱟᱱᱟᱭ ᱯᱤᱪᱷᱮ ᱯᱤᱪᱷᱮ, ᱟᱨ ᱵᱟᱹᱠᱤ ᱦᱚᱲ ᱦᱮᱱᱟᱜ ᱠᱚᱣᱟ ᱱᱚᱛᱮ ᱨᱮ᱾ ᱟᱞᱮ ᱵᱟᱲᱜᱮ ᱥᱮᱫ ᱛᱮᱞᱮ ᱵᱚᱞᱚᱱ ᱠᱟᱱᱟ, ᱠᱤᱭᱩᱸᱠᱤ ᱦᱟᱢᱮ ᱱᱟᱦᱤᱸ ᱢᱤᱞ ᱨᱟᱦᱟ ᱦᱟᱭ᱾ ᱟᱞᱮ ᱮᱱᱴᱨᱤ ᱦᱟᱛᱟᱣᱮᱫᱼᱟ ᱞᱮ ᱵᱟᱲᱜᱮ ᱯᱟᱥᱴᱟ ᱠᱷᱚᱱ᱾ Let's go. ᱛᱚ ᱯᱷᱟᱭᱱᱟᱞᱤ ᱟᱫ ᱟᱫ ᱛᱮ ᱟᱞᱮ ᱞᱮ ᱥᱮᱴᱮᱨ ᱮᱱᱟ ᱢᱟᱢᱚ ᱛᱟᱠᱚ ᱚᱲᱟᱜ᱾ ᱟᱨ ᱱᱚᱣᱟ ᱫᱚ ᱢᱟᱹᱭᱟᱹᱭ ᱠᱟᱡᱤᱱ ᱢᱟᱢᱚ ᱛᱟᱠᱚ ᱚᱲᱟᱜ ᱠᱟᱱᱟ᱾ ᱛᱚ ᱱᱚᱰᱮ ᱟᱞᱮ ᱱᱤᱛᱚᱝ ᱵᱮᱵᱷᱟᱨ ᱠᱚ ᱪᱟᱹᱞᱩ ᱟᱠᱟᱱᱟ᱾ ᱟᱨ ᱧᱮᱞ ᱯᱮ, ᱫᱟᱜ ᱦᱚᱸ ᱧᱩᱨ ᱱᱚᱰᱮ ᱥᱴᱟᱨᱴ ᱠᱮᱜᱼᱟ᱾ ᱢᱟᱲᱟᱝ ᱦᱟᱱᱛᱮ ᱨᱮ ᱧᱩᱨᱮᱜᱼᱟᱭ ᱛᱟᱦᱮᱸᱫ, ᱱᱤᱛᱚᱝ ᱯᱟᱞᱮ ᱱᱚᱛᱮ ᱟᱹᱜᱩ ᱠᱮᱫ ᱠᱷᱟᱱ ᱱᱤᱛᱚᱝ ᱱᱚᱛᱮ ᱨᱮ ᱧᱩᱨᱮᱜᱼᱟᱭ᱾ ᱛᱚ ᱨᱟᱪᱟ ᱨᱮ ᱧᱮᱞᱮ ᱯᱮ, ᱱᱚᱰᱮ ᱟᱹᱰᱤ ᱱᱟᱯᱟᱭ ᱜᱮ ᱛᱟᱹᱢᱵᱩ ᱟᱠᱟᱫ ᱠᱚ, ᱵᱟᱥ ᱥᱟᱭᱤᱰ ᱥᱟᱭᱤᱰ ᱛᱮᱜᱮ ᱡᱚᱨᱚᱜ ᱠᱟᱱᱟ ᱛᱟᱦᱮᱸᱫ ᱱᱚᱜᱼᱚᱭ ᱱᱚᱰᱮ᱾ ᱟᱨ ᱵᱟᱯᱞᱟ ᱠᱚᱫᱚ ᱦᱩᱭ ᱪᱟᱵᱟ ᱞᱮᱱᱟ᱾ ᱟᱞᱮ ᱡᱟᱦᱟᱸ ᱞᱮᱠᱟ ᱞᱮ ᱥᱮᱴᱮᱨᱮᱱᱟ ᱪᱮ, ᱩᱱ ᱡᱚᱦᱚᱜ ᱤᱛᱩᱫ ᱥᱤᱸᱫᱩᱨ ᱠᱟᱛᱮ ᱟᱹᱠᱤᱱ ᱫᱚ ᱠᱷᱟᱹᱲᱮᱫ ᱠᱤᱱᱟ ᱠᱚ᱾ ᱛᱚ ᱵᱟᱯᱞᱟ ᱢᱟ ᱟᱞᱮ ᱢᱟ ᱢᱤᱥ ᱠᱟᱫᱟ ᱞᱮ᱾ ᱟᱨ ᱱᱤᱛᱚᱝ ᱱᱚᱰᱮ ᱥᱟᱡᱟᱣ ᱥᱟᱯᱲᱟᱣ, ᱟᱵᱚ ᱵᱟᱯᱞᱟ ᱢᱟ ᱱᱚᱜᱼᱚ ᱱᱚᱝᱠᱟ ᱜᱮ, ᱟᱞᱛᱟ ᱠᱚ ᱞᱟᱜᱟᱣ ᱟᱠᱚ, ᱤᱱᱟᱹ ᱛᱟᱨᱯᱚᱨᱮ ᱥᱤᱸᱫᱩᱨ ᱠᱚ ᱞᱟᱜᱟᱣ ᱟᱠᱚ, ᱚᱱᱟ ᱛᱟᱭᱚᱢ ᱨᱮ ᱥᱟᱥᱟᱝ ᱥᱟᱹᱲᱤ ᱮᱢᱚᱜ ᱟᱠᱚ᱾ ᱛᱚ ᱚᱱᱟᱜᱮ ᱠᱚᱨᱟᱣ ᱦᱩᱭᱩᱜ ᱠᱟᱱᱟ᱾ ᱱᱚᱰᱮ ᱢᱟ ᱟᱨ ᱵᱟᱵᱟ ᱛᱟᱹᱠᱤᱱ ᱠᱚ ᱟᱞᱛᱟᱭᱮᱫ ᱠᱤᱱᱟ, ᱤᱱᱟᱹ ᱛᱟᱨᱯᱚᱨᱮ ᱯᱷᱤᱨ ᱱᱚᱜᱼᱚ ᱱᱟ ᱥᱤᱸᱫᱩᱨ ᱣᱟᱞᱟ ᱱᱤᱭᱟᱹ, ᱤᱧ ᱫᱚ ᱟᱹᱰᱤ ᱱᱟᱯᱟᱭ ᱧᱮᱞ ᱠᱚᱣᱟᱧ ᱱᱚᱜᱼᱚ ᱱᱚᱣᱟ ᱠᱚ ᱥᱤᱸᱫᱩᱨ ᱠᱚ ᱡᱟᱦᱟᱸᱭ ᱠᱚᱨᱟᱣ ᱠᱟᱜᱼᱟ ᱠᱚ᱾ ᱛᱚ ᱱᱚᱣᱟ ᱥᱟᱡᱟᱣ ᱥᱟᱯᱲᱟᱣ ᱠᱚ ᱦᱩᱭ ᱠᱟᱛᱮ ᱯᱷᱤᱨ ᱥᱟᱥᱟᱝ ᱞᱩᱜᱽᱲᱤ ᱮᱢᱚᱜ ᱟᱵᱚᱱ ᱟᱵᱚ ᱥᱟᱱᱛᱟᱲ ᱨᱮᱢᱟ ᱵᱮᱵᱷᱟᱨ ᱞᱩᱜᱽᱲᱤ ᱢᱮᱱᱛᱮ᱾ ᱛᱚ ᱚᱱᱟᱜᱮ ᱟᱭᱳ ᱛᱟᱹᱠᱤᱱ ᱮᱢᱟ ᱠᱤᱱ ᱠᱟᱱᱟ ᱠᱚ, ᱞᱮᱠᱤᱱ ᱚᱸᱰᱮ ᱥᱮ ᱥᱚᱠᱛᱚ ᱵᱷᱤᱲ ᱛᱟᱦᱮᱱᱟ, ᱩᱯᱚᱨ ᱥᱮ ᱫᱟᱜ ᱧᱩᱨ ᱠᱮᱫ ᱠᱷᱟᱱ ᱡᱚᱛᱚ ᱦᱚᱲ ᱚᱲᱟᱜ ᱨᱮᱜᱮ ᱠᱚ ᱦᱮᱡ ᱮᱱᱟ, ᱛᱚ ᱚᱠᱟᱨᱮᱢ ᱵᱚᱫᱚᱞᱚᱜᱼᱟ? ᱛᱚ ᱯᱷᱤᱨ ᱵᱟᱹᱠᱤᱱ ᱵᱚᱫᱚᱞ ᱞᱮᱱᱟ᱾ ᱤᱱᱟᱹ ᱛᱟᱨᱯᱚᱨᱮ ᱯᱷᱤᱨ ᱱᱚᱣᱟ ᱠᱚ ᱵᱮᱵᱷᱟᱨ ᱵᱟᱲᱟ ᱦᱩᱭᱱᱟ, ᱛᱚ ᱟᱞᱮ ᱢᱮᱱᱮᱫ ᱞᱮ ᱪᱚᱞᱚ ᱟᱹᱛᱩ ᱦᱚᱸᱵᱚᱱ ᱫᱟᱬᱟ ᱟᱹᱜᱩᱭᱟ ᱵᱷᱟᱹᱭ, ᱯᱨᱚᱛᱷᱚᱢ ᱫᱷᱟᱣ ᱦᱮᱡ ᱟᱠᱟᱱᱟ, ᱛᱚ ᱟᱹᱛᱩ ᱫᱟᱬᱟᱱ ᱟᱞᱮ ᱫᱚ ᱚᱰᱚᱠ ᱮᱱᱟᱞᱮ, ᱛᱚ ᱢᱟᱹᱭᱟ ᱟᱨ ᱢᱤᱱᱩ᱾ ᱟᱨ ᱟᱞᱮ ᱪᱮᱫ ᱞᱮᱠᱟ ᱧᱮᱞᱚᱜ ᱠᱟᱱᱟᱞᱮ, ᱟᱞᱮ ᱞᱟᱹᱭ ᱟᱞᱮ ᱯᱮ᱾ हम लोग जा रहे हैं, कहाँ पे जा रहे हैं? ᱟᱹᱛᱩ ᱧᱮᱞ ᱪᱟᱞᱟᱜ ᱠᱟᱱᱟᱞᱮ, ᱟᱹᱰᱤ ᱵᱩᱨᱩ ᱫᱤᱥᱚᱢ ᱟᱹᱛᱩ ᱠᱟᱱᱟ᱾ ᱪᱚᱞᱚ, ᱵᱩᱨᱩ ᱠᱚ ᱫᱮᱠᱷᱟᱣ ᱟᱯᱮᱭᱟᱞᱮ, ᱵᱟᱯᱮ ᱯᱟᱹᱛᱭᱟᱹᱜ ᱠᱟᱱᱟ ᱥᱮ? ᱟᱨ ᱵᱩᱨᱩ ᱱᱟᱡᱟᱨᱟ ᱤᱱᱟᱹ ᱪᱮᱨᱦᱟ ᱧᱮᱞᱚᱜ ᱠᱟᱱᱟ, ᱪᱤᱠᱟᱹ ᱛᱮᱠᱤ ᱫᱟᱜ ᱮ ᱧᱩᱨ ᱟᱠᱟᱫ ᱥᱮ ᱱᱤᱛᱚᱝ ᱜᱮ, ᱛᱚ ᱟᱹᱰᱤ ᱱᱟᱯᱟᱭ ᱧᱮᱞᱚᱜ ᱠᱟᱱᱟ᱾ ᱟᱨ ᱟᱹᱰᱤ ᱪᱮᱨᱦᱟ ᱢᱳᱥᱚᱢ ᱟᱠᱟᱫ, ᱨᱮᱭᱟᱲ ᱨᱮᱭᱟᱲ, ᱦᱮᱸ ᱪᱮ? कैसे लग रहा है? ठीक लग रहा है। ठीक लग रहा है। ᱛᱚ ᱱᱚᱜᱼᱚᱭ ᱛᱟᱨᱟ ᱱᱚᱰᱮ ᱵᱩᱨᱩ ᱫᱤᱥᱚᱢ ᱠᱟᱱᱟ, ᱟᱨ ᱱᱚᱜᱼᱚᱭ ᱧᱮᱞ ᱯᱮ ᱛᱤᱱᱟᱹᱜ ᱥᱩᱨ ᱨᱮᱜᱮ ᱵᱩᱨᱩ ᱦᱮᱱᱟᱜᱼᱟ᱾ ᱱᱮᱜᱼᱮ ᱱᱚᱰᱮ ᱜᱮ ᱵᱟᱯᱞᱟ ᱚᱲᱟᱜ ᱟᱨ ᱵᱟᱨᱤᱥ ᱟᱨ ᱱᱚᱣᱟ ᱵᱩᱨᱩ ᱟᱹᱰᱤ ᱱᱟᱯᱟᱭ᱾ ᱟᱨ ᱱᱚᱰᱮ ᱦᱩᱭᱩᱜ ᱠᱟᱱᱟ ᱯᱷᱳᱴᱳ ᱥᱮᱥᱚᱱ, ᱢᱤᱱᱩᱣᱟᱜ ᱯᱷᱳᱴᱳ ᱥᱮᱥᱚᱱ ᱦᱩᱭᱩᱜ ᱠᱟᱱᱟ᱾ ᱟᱨ ᱚᱠᱚᱭ ᱠᱚᱨᱟᱣᱮᱫᱼᱟ? ᱢᱟᱹᱭᱟ ᱠᱚᱨᱟᱣᱮᱫᱼᱟᱭ᱾ ᱛᱚ ᱧᱮᱞ ᱯᱮ, ᱱᱚᱣᱟ ᱵᱟᱯᱞᱟ ᱵᱞᱚᱜ ᱠᱟᱱᱟ, ᱵᱟᱠᱤ ᱵᱟᱯᱞᱟ ᱦᱟᱜ ᱵᱷᱤᱰᱤᱭᱳ ᱫᱚ ᱟᱹᱰᱤ ᱠᱚᱢ ᱜᱮ ᱧᱮᱞ ᱚᱪᱚ ᱫᱟᱲᱮᱭᱟᱯᱮᱭᱟᱹᱧ, ᱪᱤᱠᱟᱹ ᱛᱮᱠᱤ ᱵᱟᱯᱞᱟ ᱨᱮᱢᱟ ᱦᱮᱡ ᱟᱠᱟᱱᱟᱞᱮ, ᱵᱟᱴ ᱤᱧ ᱵᱟᱯᱞᱟ ᱡᱟᱦᱟᱸᱭᱟᱜ ᱠᱟᱱᱟ ᱩᱱᱤ ᱥᱟᱶ ᱩᱱᱟᱹᱜ ᱵᱟᱹᱧ ᱯᱷᱮᱢᱤᱞᱤᱭᱟᱨ ᱜᱮᱭᱟ, ᱟᱨ ᱡᱟᱦᱟᱸᱭ ᱤᱧ ᱵᱟᱹᱧ ᱴᱷᱤᱠᱟᱹ ᱠᱚᱣᱟ ᱩᱱᱠᱩᱣᱟᱜ ᱵᱞᱚᱜ ᱤᱧ ᱟᱯᱱᱟ ᱵᱷᱤᱰᱤᱭᱳ ᱨᱮ ᱵᱟᱹᱧ ᱰᱟᱞᱟᱣᱟ᱾ ᱛᱚ ᱵᱟᱥ ᱟᱞᱮᱭᱟᱜ ᱜᱮ ᱧᱮᱞ ᱯᱮ ᱠᱤ ᱟᱞᱮᱭᱟᱜ ᱥᱴᱨᱟᱜᱚᱞ ᱪᱮᱫ ᱞᱮᱠᱟ, ᱩᱱᱟᱹᱜ ᱡᱷᱟᱹᱞ ᱦᱮᱡ ᱟᱠᱟᱱᱟᱞᱮ, 2 ᱜᱷᱚᱱᱴᱟ ᱞᱟᱜᱟᱣ ᱮᱱᱟ ᱱᱚᱰᱮ ᱦᱤᱡᱩᱜ ᱞᱟᱹᱜᱤᱫ ᱛᱮ, ᱯᱩᱨᱟᱹ ᱠᱟᱞᱠᱟᱯᱩᱨ ᱯᱟᱨᱚᱢ ᱠᱟᱛᱮ ᱵᱟᱜᱮᱨᱟ ᱵᱟᱜᱮᱨᱟ᱾ ᱟᱨ ᱱᱤᱛᱚᱜ ᱥᱮᱨᱮᱧ ᱪᱟᱞᱟᱜ ᱠᱟᱱᱟ᱾ ᱟᱨ ᱱᱚᱰᱮ ᱟᱹᱛᱩ ᱫᱤᱥᱚᱢ ᱠᱟᱱᱟ, ᱵᱩᱨᱩ ᱫᱤᱥᱚᱢ ᱠᱟᱱᱟ, ᱟᱨ ᱱᱚᱰᱮ ᱯᱩᱨᱟᱹ ᱰᱟᱹᱝᱨᱤ ᱠᱚ ᱦᱮᱱᱟᱜ ᱠᱚᱣᱟ ᱩᱱᱟᱹᱜ ᱰᱷᱮᱨ᱾ ᱟᱨ ᱵᱩᱨᱩ ᱧᱮᱞᱮᱫᱼᱟ ᱯᱮ, ᱵᱩᱨᱩᱣᱟᱜ ᱵᱷᱤᱭᱩ ᱩᱱᱟᱹᱜ ᱱᱟᱯᱟᱭ ᱧᱮᱞᱚᱜ ᱠᱟᱱᱟ ᱟᱨ ᱩᱱᱟᱹᱜ ᱱᱟᱯᱟᱭ ᱵᱩᱡᱷᱟᱹᱣ ᱦᱚᱸ ᱠᱟᱱᱟ ᱥᱮ, ᱟᱨ ᱟᱞᱚᱯᱮ ᱢᱮᱱᱟ, ᱤᱧ ᱮᱠᱥᱯᱞᱮᱱ ᱦᱚᱸ ᱵᱟᱹᱧ ᱫᱟᱲᱮᱭᱟᱯᱮ ᱠᱟᱱᱟ ᱪᱮᱫ ᱞᱮᱠᱟ ᱵᱩᱡᱷᱟᱹᱜ ᱠᱟᱱᱟ ᱱᱚᱣᱟ ᱵᱷᱤᱭᱩ᱾ ᱢᱟᱹᱭᱟᱹ ᱧᱮᱞ ᱯᱮ, ᱛᱤᱱᱟᱹᱜ ᱠᱩᱥᱤ ᱮᱠᱫᱚᱢ ᱨᱟᱹᱥᱠᱟᱹ ᱨᱮ ᱦᱮᱱᱟᱜ ᱠᱤᱱᱟ᱾ ᱟᱬᱜᱟᱛ ᱨᱮ ᱦᱮᱡ ᱮᱱᱟᱞᱮ᱾ ᱮᱥᱮ ᱫᱚ ᱱᱤᱛᱚᱝ ᱟᱨ ᱵᱟᱲᱟ ᱟᱞᱮ ᱡᱟᱦᱟᱸ ᱞᱮᱠᱟ ᱦᱮᱡ ᱮᱱᱟᱞᱮ ᱥᱮ ᱚᱱᱠᱟ ᱜᱮ ᱤᱛᱩᱫ ᱥᱤᱸᱫᱩᱨ ᱠᱚᱢᱯᱞᱤᱴ ᱮᱱᱟ ᱛᱟᱦᱮᱸᱫ, ᱠᱷᱟᱹᱲᱤᱫ ᱠᱤᱱᱟ ᱠᱚ᱾ ᱡᱩᱫᱤ ᱟᱯᱮ ᱧᱮᱞ ᱧᱟᱢᱮᱜᱼᱟ ᱯᱮ ᱥᱮ, ᱮᱱᱠᱷᱟᱱ ᱫᱚ ᱧᱮᱞᱮᱜᱼᱟ ᱯᱮ ᱚᱱᱟ ᱤᱭᱟᱹ ᱵᱩᱨᱩ ᱨᱮ ᱪᱮᱫ ᱞᱮᱠᱟ ᱵᱷᱟᱯ ᱤᱭᱟᱹᱜ ᱠᱟᱱᱟ, ᱚᱰᱚᱠᱚᱜ ᱠᱟᱱᱟ ᱥᱮ ᱯᱩᱸᱰ ᱜᱮ, ᱛᱚ ᱮᱥᱮ ᱵᱩᱡᱷᱟᱹᱜ ᱠᱟᱱᱟ ᱠᱤ ᱫᱷᱩᱣᱟᱹ ᱚᱰᱚᱠᱚᱜ ᱠᱟᱱᱟ᱾ ᱯᱩᱨᱟᱹ ᱮᱠᱫᱚᱢ ᱥᱮᱨᱢᱟ ᱡᱚᱴᱮᱫᱮᱜᱼᱟᱭ, ᱩᱱᱟᱹᱜ ᱱᱟᱯᱟᱭ ᱧᱮᱞᱚᱜ ᱠᱟᱱᱟ ᱯᱷᱳᱴᱳ᱾ ᱛᱚ ᱵᱷᱤᱰᱤᱭᱳ ᱨᱮ ᱯᱟᱛᱟ ᱱᱟᱦᱤ ᱡᱟᱥᱴᱤᱥ ᱫᱟᱲᱮᱭᱟᱜ ᱠᱟᱱᱟ ᱪᱮ ᱵᱟᱝᱟ, ᱵᱟᱠᱤ ᱨᱤᱭᱮᱞ ᱛᱮ ᱩᱱᱟᱹᱜ ᱱᱟᱯᱟᱭ ᱧᱮᱞᱚᱜ ᱠᱟᱱᱟ᱾ ᱮᱠᱥᱯᱞᱮᱱ ᱦᱚᱸ ᱵᱟᱹᱧ ᱫᱟᱲᱮᱭᱟᱯᱮᱭᱟ᱾ ᱦᱳᱭ, ᱞᱮᱠᱤᱱ ᱡᱟᱦᱟᱸᱭ ᱵᱩᱨᱩ ᱫᱤᱥᱚᱢ ᱠᱚᱨᱮ ᱦᱮᱱᱟᱜ ᱠᱚ, ᱩᱱᱠᱩ ᱫᱚ ᱴᱷᱤᱠᱟᱹ ᱫᱟᱲᱮᱭᱟᱜᱼᱟ ᱠᱚ᱾ ᱥᱮ ᱱᱩᱠᱤᱱᱟᱜ ᱫᱚ ᱯᱷᱳᱴᱳ ᱯᱳᱡᱽ ᱦᱩᱭᱩᱜ ᱠᱟᱱᱟ᱾ ᱢᱟᱢᱤᱭᱟᱜ ᱵᱟᱯᱞᱟ ᱟᱣᱩᱴᱯᱷᱤᱴ᱾ ᱵᱟᱭ ᱦᱚᱨᱚᱜᱮᱜᱼᱟ ᱥᱟᱹᱲᱤ ᱫᱚ, ᱠᱤᱭᱩᱸᱠᱤ ᱚᱸᱰᱮ ᱵᱚᱦᱩᱛ ᱵᱷᱤᱲ ᱜᱮᱭᱟ ᱦᱟᱨ ᱮᱠ ᱨᱩᱢ ᱨᱮ᱾ ᱞᱮᱴ ᱮᱱᱟᱞᱮ᱾ ᱛᱚ ᱟᱞᱮ ᱢᱟ ᱵᱟᱲᱜᱮ ᱥᱮᱫ ᱛᱮ ᱮᱱᱴᱨᱤ ᱦᱟᱛᱟᱣ ᱠᱮᱜᱼᱟ ᱞᱮ᱾ ᱛᱚ ᱪᱚᱞᱚ ᱠᱩᱞᱦᱤ ᱨᱮᱭᱟᱜ ᱮᱱᱴᱨᱤ ᱜᱮᱴ ᱦᱚᱸ ᱫᱮᱠᱷᱟᱣ ᱟᱯᱮᱭᱟᱹᱧ᱾ ᱛᱚ ᱠᱩᱞᱦᱤ ᱨᱮᱭᱟᱜ ᱮᱱᱴᱨᱤ ᱜᱮᱴ ᱱᱚᱜᱼᱚ ᱱᱚᱝᱠᱟ ᱛᱟᱦᱮᱸ ᱞᱮᱱᱟ ᱛᱟᱦᱮᱸᱫ, ᱟᱨ ᱟᱹᱰᱤ ᱱᱟᱯᱟᱭ ᱜᱮ ᱥᱟᱡᱟᱣ ᱠᱟᱜᱼᱟ ᱟᱹᱛᱩ ᱫᱤᱥᱚᱢ ᱨᱮ ᱦᱩᱭ ᱠᱟᱛᱮ ᱨᱮᱦᱚᱸ᱾ ᱛᱚ ᱱᱤᱛᱚᱜ ᱪᱮᱫ ᱫᱟᱠᱟ ᱡᱚᱢ ᱥᱴᱟᱨᱴ ᱮᱱᱟ ᱛᱟᱦᱮᱸᱫ 4 ᱵᱟᱡᱮ ᱨᱮᱜᱮ, ᱛᱚ ᱚᱱᱟᱜᱮ ᱫᱟᱠᱟ ᱡᱚᱢ ᱟᱞᱮ ᱫᱩᱲᱩᱵ ᱮᱱᱟᱞᱮ᱾ ᱪᱤᱠᱟᱹᱛᱮ ᱟᱞᱮ ᱨᱩᱣᱟᱹᱲ ᱦᱚᱸ ᱛᱟᱦᱮᱸ ᱞᱮᱱᱟ ᱛᱟᱦᱮᱸᱫ, ᱛᱚ ᱫᱟᱠᱟ ᱡᱚᱢ ᱮᱜᱼᱟ ᱞᱮ ᱟᱞᱮ᱾ ᱟᱨ ᱤᱧ ᱢᱟ ᱵᱟᱰᱟᱭᱟᱯᱮ ᱠᱤ ᱵᱚᱨᱡᱤᱛ ᱜᱤᱭᱟᱹᱧ ᱵᱟᱦᱟᱨ ᱨᱮᱭᱟᱜ ᱫᱟᱠᱟ ᱡᱚᱢ ᱢᱟ, ᱛᱚ ᱤᱧ ᱢᱟ ᱯᱟᱛᱟ ᱱᱟᱦᱤ ᱤᱧ ᱞᱟᱹᱭ ᱠᱷᱩᱫ ᱠᱩᱪ ᱛᱟᱦᱮᱸ ᱞᱮᱱᱟ ᱪᱮ ᱵᱟᱝ, ᱮᱱᱠᱷᱟᱱ ᱟᱠᱚ ᱜᱮ ᱡᱚᱛᱚ ᱫᱩᱲᱩᱵ ᱠᱟᱫ ᱠᱚᱣᱟᱧ᱾ ᱯᱷᱤᱨ ᱛᱚ ᱛᱟᱭᱱᱚᱢ ᱫᱚ ᱤᱧ ᱦᱚᱸ ᱫᱩᱲᱩᱵ ᱮᱱᱟᱹᱧ, ᱛᱚ ᱢᱮᱱ ᱤᱧ ᱛᱟᱦᱮᱸᱫ ᱠᱤ ᱯᱩᱨᱤ ᱵᱩᱸᱫᱤᱭᱟᱹ ᱜᱮ ᱡᱚᱢᱟᱹᱧ᱾ ᱛᱚ ᱱᱚᱜᱼᱚᱭ ᱛᱟᱨᱟ ᱯᱩᱨᱤ ᱵᱩᱸᱫᱤᱭᱟᱹ ᱟᱨ ᱱᱚᱣᱟ ᱪᱟᱱᱟ ᱫᱟᱞ ᱩᱛᱩ ᱛᱟᱦᱮᱱᱟ, ᱚᱱᱟ ᱫᱚ ᱱᱚᱨᱢᱟᱞ ᱜᱮ ᱛᱟᱦᱮᱱᱟ ᱥᱮ, ᱚᱱᱟ ᱜᱮ ᱡᱚᱢ ᱠᱮᱫ᱾ ᱱᱚᱣᱟ ᱨᱮ ᱵᱮᱥᱤ ᱢᱟᱥᱟᱞᱟ ᱠᱚ ᱵᱟᱭ ᱛᱟᱦᱮᱱᱟ, ᱵᱟᱠᱤ ᱡᱚᱢ ᱨᱮᱫᱚ ᱟᱹᱰᱤ ᱰᱷᱮᱨ ᱛᱟᱦᱮᱱᱟ᱾ ᱟᱨ ᱱᱚᱣᱟ ᱫᱚ ᱢᱟᱹᱭᱟᱹ ᱦᱟᱜ ᱯᱞᱮᱴ, ᱟᱨ ᱩᱱᱤ ᱫᱚ ᱡᱤᱞ ᱠᱚᱫᱚ ᱵᱟᱭ ᱡᱚᱢᱟᱭ, ᱛᱚ ᱡᱤᱞ ᱫᱚ ᱛᱟᱦᱮᱱᱟ᱾ ᱟᱨ ᱱᱚᱜᱼᱚᱭ ᱛᱟᱨᱟ ᱠᱟᱫᱚ ᱟᱴᱤ ᱞᱟᱹᱜᱤᱫ ᱱᱤᱛᱚᱝ ᱛᱮᱭᱟᱨᱤ ᱥᱩᱨᱩᱜ ᱠᱟᱱᱟ᱾ ᱪᱚᱞᱚ ᱚᱱᱟ ᱨᱮᱜᱮ ᱵᱚᱱ ᱧᱮᱞᱟ᱾ ᱱᱚᱣᱟ ᱜᱮ ᱛᱟᱞᱮ ᱞᱟᱥᱴ ᱟᱨ ᱚᱱᱞᱤ ᱨᱟᱥᱟᱢ ᱛᱟᱦᱮᱱᱟ ᱡᱟᱦᱟᱸ ᱟᱞᱮ ᱧᱮᱞ ᱠᱮᱜᱼᱟ ᱞᱮ ᱱᱚᱣᱟ ᱵᱟᱯᱞᱟ ᱦᱟᱜ᱾ ᱞᱟᱜᱟᱣ ᱮᱱ ᱠᱚ ᱢᱟᱹᱫᱟᱹᱲᱤᱭᱟᱹ ᱠᱚ᱾ ᱢᱟ, ᱨᱩᱭ ᱵᱤᱱ, ᱢᱟᱹᱫᱟᱹᱲᱤᱭᱟᱹ᱾ ᱨᱩ ᱠᱟᱛᱮ ᱛᱟᱦᱮᱱ ᱯᱮ᱾ ᱵᱟᱠᱷᱟᱱ ᱟᱞᱮ ᱮᱢᱟ ᱞᱮ ᱵᱤᱱ᱾ ᱦᱮᱸ? ᱞᱟᱜᱟᱣ ᱮᱱ ᱠᱷᱟᱱ ᱟᱞᱮ ᱮᱢᱟ ᱞᱮ ᱯᱮ᱾ ᱯᱚᱥᱟ ᱩᱛᱟᱹᱨ ᱠᱟᱱᱟ᱾ ᱴᱟᱢᱟᱠ ᱵᱟᱞᱟ ᱠᱤᱱ ᱚᱠᱟᱭᱮᱱᱟ? ᱟᱫᱚ ᱢᱟᱲᱟᱝ ᱩᱛᱟᱹᱨ ᱠᱟᱱᱟ᱾ ᱱᱚᱛᱮ ᱦᱚᱸ ᱡᱚᱝᱜᱚᱞ, ᱱᱚᱛᱮ ᱦᱚᱸ ᱡᱚᱝᱜᱚᱞ᱾ ᱱᱚᱰᱮ ᱵᱟᱯᱞᱟ ᱚᱲᱟᱜ᱾ ᱚᱱᱟ ᱵᱩᱨᱩ ᱠᱚᱪᱟ ᱨᱮ ᱦᱮᱱᱟᱜᱼᱟ᱾ ᱛᱚ ᱟᱞᱮ ᱡᱚᱢ ᱧᱩ ᱦᱩᱭᱱᱟ ᱟᱨ ᱵᱟᱹᱦᱩ ᱡᱟᱶᱟᱭ ᱢᱟ ᱚᱱᱟ ᱤᱭᱟᱹ ᱦᱩᱭᱱᱟ, ᱠᱟᱫᱚ ᱦᱟᱹᱴᱤ ᱦᱩᱭᱱᱟ ᱪᱮ, ᱚᱱᱟ ᱨᱮᱜᱮ ᱧᱮᱞ ᱠᱮᱫ ᱠᱤᱱᱟᱞᱮ᱾ ᱟᱨ ᱱᱤᱛᱚᱜ ᱠᱤᱱ ᱥᱟᱯᱲᱟᱜ ᱟᱹᱠᱤᱱ ᱛᱤᱨᱮ, ᱛᱚᱵᱮ ᱛᱚ ᱜᱤᱯᱷᱴ ᱮᱢ ᱠᱟᱛᱮ ᱟᱞᱮ ᱥᱮᱱᱚᱜ ᱟᱞᱮ᱾ ᱟᱨ ᱛᱮᱦᱮᱧ ᱫᱚ ᱵᱟᱞᱟ ᱧᱮᱯᱮᱞ ᱦᱚᱸ ᱠᱟᱱᱟ, ᱚᱱᱟ ᱞᱟᱹᱜᱤᱫ ᱦᱚᱨᱚᱵᱚᱨᱚᱜ ᱠᱟᱱᱟ ᱠᱚ, ᱦᱚᱨᱚᱵᱚᱨᱚᱜ ᱠᱮᱜᱼᱟ᱾ ᱱᱤᱛᱚᱝ 6 ᱥᱟᱰᱮᱭᱮᱱᱟ ᱟᱨ ᱜᱤᱯᱷᱴ ᱟᱹᱣᱨᱤ ᱞᱮ ᱮᱢᱟ ᱠᱤᱱᱟ ᱟᱨ ᱟᱞᱮ ᱫᱚ ᱡᱚᱢ ᱠᱮᱜᱼᱟ ᱞᱮ᱾ ᱛᱚ ᱜᱤᱯᱷᱴ ᱮᱢᱟ ᱠᱤᱱᱟᱞᱮ, ᱤᱥᱠᱮ ᱵᱟᱫ ᱟᱞᱮ ᱨᱩᱣᱟᱹᱲᱟᱞᱮ᱾ ᱮᱥᱮ ᱢᱟᱹᱭᱟᱹ ᱛᱟᱠᱚ ᱫᱚ ᱠᱷᱮᱞ ᱠᱟᱱᱟ ᱠᱚ ᱞᱩᱰᱳ᱾ ᱮᱠ ᱛᱚ ᱱᱚᱛᱮ ᱱᱮᱴᱣᱟᱨᱠ ᱵᱟᱭ ᱥᱟᱵᱮᱜᱼᱟ, ᱯᱟᱛᱟ ᱱᱤ ᱪᱮᱫ ᱞᱮᱠᱟ ᱛᱮᱠᱚ ᱠᱷᱮᱞ ᱠᱟᱱᱟ᱾ ᱡᱩᱛᱟ ᱪᱮᱫ ᱞᱮᱠᱟ ᱧᱮᱞᱚᱜ ᱠᱟᱱᱟ ᱤᱧᱟᱹᱜ ᱥᱞᱤᱯᱟᱨᱥ? ᱤᱧ ᱫᱚ ᱟᱹᱰᱤ ᱠᱤᱭᱩᱴ ᱜᱮ ᱧᱮᱞᱮᱜ ᱤᱧ᱾ ᱱᱚᱣᱟ ᱫᱚ ᱡᱩᱰᱤᱭᱳ ᱠᱷᱚᱱ ᱦᱟᱛᱟᱣ ᱠᱟᱹᱧ᱾ ᱤᱧ ᱠᱟᱞᱟᱨ ᱟᱹᱰᱤ ᱱᱟᱯᱟᱭᱤᱧ ᱧᱮᱞᱮᱜᱼᱟ ᱛᱟᱦᱮᱸᱫ᱾ ᱯᱷᱞᱮᱴᱥ ᱠᱟᱱᱟ, ᱵᱟᱴ ᱤᱧ ᱫᱚ ᱠᱤᱭᱩᱴ ᱜᱮ ᱧᱮᱞᱮᱜ ᱤᱧ᱾ ᱟᱯᱮ ᱪᱮᱫ ᱞᱮᱠᱟ ᱧᱮᱞᱮᱜᱼᱟ ᱯᱮ? ᱟᱨ ᱚᱠᱚᱭ ᱴᱷᱮᱱ ᱦᱮᱱᱟᱜᱼᱟ ᱱᱚᱝᱠᱟᱱᱟᱜ, ᱳ ᱵᱤ ᱞᱟᱹᱭ ᱧᱚᱜ ᱯᱮ᱾ ᱤᱧ ᱫᱚ ᱟᱹᱰᱤ ᱠᱤᱭᱩᱴ ᱧᱮᱞᱮᱜ ᱤᱧ, ᱤᱧᱟᱹᱜ ᱡᱟᱸᱜᱟ ᱨᱮ ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱱᱮᱴᱣᱟᱨᱠ ᱵᱟᱝ ᱨᱮᱦᱚᱸ᱾ इसमें कैसे घुसेगा? मुझे क्या पता। ᱪᱮᱫ ᱛᱮ ᱠᱷᱮᱞ ᱠᱟᱱᱟ ᱯᱮ? ᱱᱮᱴᱣᱟᱨᱠ ᱥᱮ ᱵᱤᱱᱟ ᱱᱮᱴᱣᱟᱨᱠ? ᱵᱤᱱᱟ ᱱᱮᱴ᱾ ᱟᱪᱪᱷᱟ, ᱵᱤᱱᱟ ᱱᱮᱴ ᱠᱟ᱾ ᱛᱚ ᱟᱞᱮ ᱱᱤᱛᱚᱝ ᱪᱟᱞᱟᱜ ᱠᱟᱱᱟᱞᱮ, ᱦᱳ ᱜᱮᱭᱟ ᱦᱟᱢᱟᱨᱟ ᱵᱟᱯᱞᱟ᱾ ᱜᱤᱯᱷᱴ ᱮᱢᱟ ᱫᱮᱭᱟ ᱠᱤᱱ ᱵᱟᱦᱟᱨ ᱨᱮᱜᱮ ᱢᱟᱢᱚ ᱚᱲᱟᱜ᱾ ᱛᱚ ᱱᱚᱜᱼᱚᱭ ᱛᱟᱦᱞᱮ ᱱᱚᱜᱼᱚ ᱱᱚᱝᱠᱟ ᱜᱮ ᱛᱟᱦᱮᱸ ᱞᱮᱱᱟ ᱟᱞᱮᱭᱟᱜ ᱵᱟᱯᱞᱟ ᱨᱮᱭᱟᱜ ᱵᱷᱞᱚᱜ᱾ ᱟᱨ ᱱᱤᱛᱚᱝ ᱫᱚ ᱧᱤᱫᱟᱹᱭᱮᱱᱟᱞᱮ ᱟᱨ ᱟᱞᱮ ᱫᱚ ᱨᱩᱣᱟᱹᱲ ᱥᱮᱱᱚᱜ ᱠᱟᱱᱟᱞᱮ ᱚᱲᱟᱜ᱾ ᱛᱚ ᱟᱯᱮ ᱞᱟᱹᱭ ᱯᱮ ᱱᱚᱣᱟ ᱵᱷᱞᱚᱜ ᱪᱮᱫ ᱞᱮᱠᱟ ᱠᱩᱥᱤᱭᱟᱫ ᱯᱮ, ᱟᱨ ᱱᱚᱝᱠᱟᱱᱟᱜ ᱵᱷᱞᱚᱜ ᱧᱮᱞ ᱞᱟᱹᱜᱤᱫ ᱜᱮ ᱱᱚᱣᱟ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱟᱨ ᱱᱚᱣᱟ ᱵᱷᱤᱰᱤᱭᱳ ᱞᱟᱭᱤᱠ ᱛᱚᱨᱟ ᱠᱟᱜ ᱯᱮ, ᱟᱨ ᱰᱷᱮᱨ ᱫᱷᱟᱨᱟ ᱠᱚᱢᱮᱱᱴ ᱯᱮ ᱠᱤ ᱟᱯᱮ ᱟᱨ ᱪᱮᱫ ᱞᱮᱠᱟᱱᱟᱜ ᱵᱷᱤᱰᱤᱭᱳ ᱠᱚᱯᱮ ᱧᱮᱞᱟ᱾